ᱱᱚᱰᱮ ᱦᱮᱡ ᱠᱟᱛᱮ ᱡᱤᱨᱟᱹᱣ ᱦᱩᱭ ᱟᱠᱟᱱᱟ ᱮᱱᱟᱝ ᱠᱷᱚᱱᱟᱜ᱾ ᱞᱟᱦᱟ ᱥᱮᱫ ᱫᱚ ᱵᱟᱝᱞᱮ ᱞᱟᱦᱟᱜᱼᱟ᱾ ᱱᱚᱛᱮ ᱠᱷᱚᱱᱟᱜ ᱵᱚᱭᱦᱟ ᱠᱚ ᱦᱤᱡᱩᱜ ᱠᱟᱱ ᱛᱟᱵᱚᱱᱟ, ᱱᱩᱠᱩ ᱱᱚᱛᱮ ᱠᱷᱚᱱᱟᱜ ᱠᱚ ᱦᱤᱡᱩᱜ ᱠᱟᱱᱟ᱾ ᱟᱨ ᱟᱯ ᱥᱮᱫ ᱢᱟ ᱦᱟᱱᱛᱮ ᱵᱟᱠᱚ ᱧᱮᱞᱚᱜ ᱠᱟᱱ ᱜᱮᱭᱟ ᱦᱟᱸᱜ᱾ ᱟᱨ ᱱᱚᱛᱮ ᱠᱷᱚᱱᱟᱜ ᱦᱚᱸᱠᱚ ᱦᱤᱡᱩᱜ ᱠᱟᱱᱟ ᱠᱚ, ᱦᱩᱰᱤᱧ ᱦᱩᱰᱤᱧ ᱜᱤᱫᱽᱨᱟᱹ ᱠᱚᱦᱚᱸ ᱠᱚ ᱤᱫᱤ ᱛᱚᱨᱟᱭᱮᱫ ᱠᱚᱣᱟ ᱠᱚ᱾ ᱟᱨ ᱦᱟᱱᱛᱮ ᱠᱷᱚᱱᱟᱜ ᱦᱚᱸᱠᱚ ᱦᱤᱡᱩᱜ ᱠᱟᱱ ᱜᱮᱭᱟ ᱠᱚ᱾ ᱦᱟᱱᱠᱩ ᱞᱟᱛᱟᱨ ᱥᱮᱫ ᱠᱚ ᱧᱮᱞᱚᱜ ᱠᱟᱱᱟ᱾ ᱵᱮᱥᱤ ᱟᱯ ᱛᱮᱫᱚ ᱵᱟᱝᱞᱮ ᱨᱟᱠᱟᱵ ᱟᱠᱟᱱᱟ, ᱠᱤᱪᱷᱩᱴᱟ ᱞᱮ ᱨᱟᱠᱟᱵ ᱟᱠᱟᱱᱟ, ᱟᱫᱚ ᱵᱟᱝᱞᱮ ᱪᱟᱞᱟᱜᱼᱟ ᱦᱟᱸᱜ᱾ ᱠᱟᱹᱴᱤᱡ ᱵᱟᱭ ᱜᱚᱨᱚᱢ ᱢᱟ ᱫᱚᱢᱮ, ᱟᱹᱰᱤ ᱥᱚᱠᱛᱚ ᱜᱚᱨᱚᱢ ᱵᱩᱡᱷᱟᱹᱜ ᱠᱟᱱᱟ᱾ ᱵᱷᱟᱜᱮ ᱪᱮᱦᱨᱟ ᱠᱮᱢᱮᱨᱟᱭ ᱢᱮ ᱦᱳ᱾ ᱦᱮᱸ᱾ ᱮᱭ, ᱡᱟ ᱞᱮ ᱞᱟᱸᱜᱟᱜ ᱠᱟᱱᱟ᱾ ᱢᱟ ᱠᱟᱹᱴᱤᱡ ᱨᱚᱲ ᱦᱚᱴᱚᱣᱟᱜ ᱢᱮ᱾ ᱦᱮᱸ? ᱡᱟᱦᱟᱸ ᱞᱮᱠᱟ ᱵᱩᱨᱩ ᱫᱤᱥᱚᱢ ᱞᱮ ᱦᱮᱡ ᱟᱠᱟᱱᱟ ᱵᱩᱨᱩ ᱧᱮᱞ᱾ ᱛᱚᱵᱮ ᱡᱟᱦᱟᱸᱭ ᱠᱚᱥᱴᱚ ᱢᱚᱥᱴᱚ ᱞᱮ ᱨᱟᱠᱟᱵ, ᱛᱚᱵᱮ ᱧᱮᱞ ᱠᱟᱛᱮ ᱜᱮᱞᱮ ᱨᱩᱣᱟᱹᱲᱟ ᱟᱨᱠᱤ᱾ ᱟᱞᱮ ᱦᱚᱸᱞᱮ ᱪᱮᱥᱴᱟ ᱞᱮᱫᱟ ᱪᱟᱞᱟᱜ ᱨᱮᱭᱟᱜ, ᱟᱫᱚ ᱵᱤᱴᱤ ᱢᱮᱱᱟᱭᱟ ᱦᱩᱰᱤᱧ ᱜᱮᱭᱟ ᱦᱟᱸᱜ, ᱜᱚᱴᱟ ᱜᱩᱴᱤ ᱦᱚᱲ ᱜᱮ ᱟᱹᱰᱤ ᱵᱮᱥᱟ, ᱟᱨ ᱦᱩᱰᱤᱧ ᱜᱤᱫᱽᱨᱟᱹ ᱟᱛᱮ ᱢᱟ ᱟᱹᱰᱤ ᱥᱚᱢᱚᱥᱥᱟᱜ ᱠᱟᱱᱟ᱾ ᱚᱱᱟ ᱦᱚᱛᱮᱡ ᱛᱮ ᱱᱚᱰᱮ ᱰᱮᱨᱟ ᱞᱮ ᱦᱟᱛᱟᱣ ᱠᱟᱜ ᱴᱷᱤᱠ ᱟᱪᱷᱮ, ᱱᱚᱰᱮ ᱜᱮ ᱦᱟᱛᱟᱣ ᱠᱟᱜ ᱛᱟᱵᱚᱱ ᱯᱮ᱾ ᱦᱮᱸ, ᱱᱚᱰᱮ ᱠᱷᱚᱱᱟᱜ ᱜᱮ ᱱᱤᱭᱟᱹ ᱥᱮᱨᱢᱟ ᱞᱮᱠᱟ ᱫᱚ ᱦᱟᱸᱜ᱾ ᱱᱤᱭᱟᱹ ᱥᱮᱨᱢᱟ ᱞᱮᱠᱟ ᱡᱟᱣᱜᱮ ᱛᱟᱦᱮᱸ ᱦᱚᱪᱚᱱᱤᱡ᱾ ᱦᱮᱸ, ᱛᱟᱦᱮᱸ ᱦᱚᱪᱚᱱᱤᱡ᱾ ᱛᱟᱦᱮᱸᱭᱮᱱᱟ ᱱᱤᱭᱟᱹ ᱥᱮᱨᱢᱟ᱾ ᱱᱤᱭᱟᱹ ᱥᱮᱨᱢᱟ ᱫᱚ ᱱᱤᱭᱟᱹ ᱜᱮ ᱛᱷᱟᱹᱯᱤᱫ ᱛᱟᱦᱮᱸᱭᱮᱱᱟ᱾